ᱡᱚᱦᱟᱨ ᱜᱟᱛᱮ ᱠᱚ, ᱱᱚᱜᱼᱚᱭ ᱵᱚᱱ ᱧᱮᱞᱮᱫ ᱠᱟᱱ, ᱱᱚᱣᱟ ᱫᱚ ᱥᱟᱹᱫᱷᱩ ᱢᱟᱨᱰᱤᱭᱟᱜ ᱮᱞᱵᱟᱢ ᱵᱷᱤᱰᱤᱭᱳ ᱨᱮᱭᱟᱜ ᱥᱩᱴᱤᱝ ᱦᱩᱭᱩᱜ ᱠᱟᱱᱟ᱾ ᱟᱨ ᱱᱚᱣᱟ ᱮᱞᱵᱟᱢ ᱵᱷᱤᱰᱤᱭᱳ ᱟᱵᱚ ᱠᱚ ᱛᱟᱞᱟᱨᱮ ᱟᱹᱰᱤ ᱩᱥᱟᱹᱨᱟ ᱵᱚᱱ ᱧᱮᱞ ᱧᱟᱢ ᱫᱟᱲᱮᱭᱟᱜᱼᱟ᱾ ᱛᱚ ᱜᱟᱛᱮ ᱠᱚ, ᱱᱚᱣᱟ ᱥᱟᱹᱫᱷᱩ ᱢᱟᱨᱰᱤᱭᱟᱜ ᱮᱞᱵᱟᱢ ᱵᱷᱤᱰᱤᱭᱳ ᱟᱹᱰᱤ ᱡᱚᱵᱚᱨᱡᱚᱥᱛ ᱥᱩᱴᱤᱝ ᱦᱩᱭᱩᱜ ᱠᱟᱱᱟ ᱟᱨ ᱟᱹᱰᱤ ᱡᱚᱵᱚᱨᱡᱚᱥᱛ ᱠᱚ ᱵᱮᱱᱟᱣᱮᱫ ᱠᱟᱱᱟ᱾ ᱛᱚ ᱟᱵᱚ ᱠᱚ ᱛᱟᱞᱟᱨᱮ ᱟᱹᱰᱤ ᱩᱥᱟᱹᱨᱟ ᱟᱹᱜᱩᱭᱟᱠᱚ᱾ ᱟᱨ ᱱᱚᱣᱟ ᱮᱞᱵᱟᱢ ᱵᱷᱤᱰᱤᱭᱳ ᱨᱮᱭᱟᱜ ᱧᱩᱛᱩᱢ ᱧᱮᱞ ᱫᱚᱦᱚᱭᱟ ᱞᱚᱵᱚᱭ ᱢᱟᱨᱟᱜ᱾ ᱟᱨ ᱱᱚᱣᱟ ᱥᱟᱹᱫᱷᱩ ᱢᱟᱨᱰᱤᱭᱟᱜ ᱜᱟᱛᱮ ᱠᱚ ᱱᱚᱣᱟ ᱵᱷᱤᱰᱤᱭᱳ ᱦᱤᱡᱩᱜ ᱠᱟᱱ ᱛᱟᱦᱮᱸ, ᱱᱚᱣᱟ ᱵᱟᱨᱮᱛᱮ ᱡᱟᱹᱥᱛᱤ ᱵᱟᱲᱟᱭ ᱞᱟᱹᱜᱤᱫ ᱛᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱟᱨ ᱵᱟᱲᱟᱭ ᱛᱟᱵᱚᱱ ᱯᱮ᱾ ᱟᱨ ᱛᱤᱥᱚᱜ ᱠᱚ ᱟᱹᱜᱩᱭᱮᱫ ᱠᱟᱱᱟ, ᱛᱤᱱᱟᱹᱜ ᱫᱤᱱ ᱦᱚᱛᱮ ᱛᱮᱠᱚ ᱟᱹᱜᱩᱭᱟ᱾ ᱟᱨ ᱥᱟᱶᱛᱮ ᱱᱚᱣᱟ ᱨᱮᱭᱟᱜ ᱧᱩᱛᱩᱢ ᱫᱚ ᱦᱟᱸᱜ ᱠᱚ ᱫᱚᱦᱚ ᱠᱟᱜ ᱞᱚᱵᱚᱭ ᱢᱟᱨᱟᱜ᱾ ᱟᱨ ᱫᱮᱞᱟ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱜᱟᱛᱮ ᱠᱚ, ᱥᱟᱹᱫᱷᱩ ᱢᱟᱨᱰᱤ ᱵᱟᱲᱟᱭ ᱜᱮᱭᱟᱵᱚᱱ ᱟᱹᱰᱤ ᱥᱴᱟᱨ ᱠᱷᱤᱞᱟᱲᱤ ᱠᱟᱱᱟᱭ᱾ ᱟᱨ ᱡᱚᱛᱚ ᱦᱚᱲ ᱜᱮᱵᱚᱱ ᱪᱤᱱᱦᱟᱹᱯ ᱠᱟᱫᱮᱭᱟ, ᱡᱟᱦᱟᱸ ᱫᱚ ᱥᱟᱹᱫᱷᱩ ᱢᱟᱨᱰᱤ ᱠᱟᱹᱴᱤᱡ ᱠᱟᱹᱴᱤᱡ ᱜᱤᱫᱽᱨᱟᱹ ᱦᱚᱸᱠᱚ ᱧᱮᱞ ᱴᱷᱤᱠᱮ ᱠᱟᱱᱟ, ᱡᱟᱦᱟᱸ ᱫᱚ ᱥᱟᱹᱫᱷᱩ ᱢᱟᱨᱰᱤ᱾ ᱟᱨ ᱥᱟᱹᱫᱷᱩ ᱢᱟᱨᱰᱤ ᱢᱮᱛᱟᱜ ᱢᱮ ᱢᱤᱫᱴᱮᱡ ᱯᱷᱩᱴᱵᱚᱞ ᱨᱮᱱ ᱟᱹᱰᱤ ᱢᱟᱨᱟᱝ ᱥᱴᱟᱨ ᱠᱟᱱᱟᱭ᱾ ᱟᱨ ᱡᱟᱦᱟᱸ ᱨᱮᱜᱮ ᱥᱟᱹᱫᱷᱩ ᱢᱟᱨᱰᱤᱭᱟᱜ ᱨᱚᱲ ᱦᱤᱡᱩᱜᱼᱟ, ᱡᱟᱦᱟᱸ ᱫᱚ ᱱᱚᱣᱟ ᱴᱩᱨᱱᱟᱢᱮᱱᱴ ᱨᱮ ᱱᱤᱭᱟᱹ ᱫᱷᱟᱣ ᱥᱟᱹᱫᱷᱩ ᱢᱟᱨᱰᱤ ᱦᱤᱡᱩᱜ ᱞᱟᱹᱜᱤᱫ ᱥᱮ ᱥᱟᱹᱫᱷᱩ ᱢᱟᱨᱰᱤᱭᱟᱜ ᱴᱤᱢ ᱢᱮᱱᱟᱜᱼᱟ, ᱛᱚ ᱚᱸᱰᱮ ᱧᱮᱧᱮᱞ ᱠᱚ ᱦᱚᱲ ᱞᱟᱹᱜᱤᱫ ᱟᱹᱰᱤ ᱡᱟᱹᱥᱛᱤ ᱵᱷᱤᱲ ᱞᱟᱜᱟᱜᱼᱟ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ ᱥᱟᱹᱫᱷᱩ ᱢᱟᱨᱰᱤ ᱨᱮᱱ ᱟᱹᱰᱤ ᱨᱟᱸᱜᱟᱣ ᱯᱷᱮᱱ ᱟᱨ ᱯᱷᱚᱞᱳᱣᱟᱨᱥ ᱢᱮᱱᱟᱜ ᱵᱚᱱᱟ᱾ ᱟᱨ ᱱᱚᱝᱠᱟ ᱜᱮ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ, ᱡᱟᱦᱟᱸ ᱫᱚ ᱡᱟᱦᱟᱸᱴᱟᱜ ᱯᱷᱩᱴᱵᱚᱞ ᱢᱮᱪ ᱴᱟᱺᱰᱤ ᱨᱮᱜᱮ ᱡᱩᱫᱤ ᱮᱲᱮ ᱮᱲᱮ ᱛᱮᱱᱟᱜ ᱠᱚ ᱨᱚᱲ ᱞᱮᱠᱷᱟᱱ, ᱵᱟᱝᱢᱟ ᱱᱚᱣᱟ ᱯᱷᱩᱴᱵᱚᱞ ᱨᱮ ᱥᱮ ᱱᱚᱣᱟ ᱜᱨᱟᱣᱩᱱᱰ ᱨᱮ ᱥᱟᱹᱫᱷᱩ ᱢᱟᱨᱰᱤ ᱦᱤᱡᱩᱜ ᱞᱟᱹᱜᱤᱫ, ᱛᱚ ᱚᱸᱰᱮ ᱧᱮᱧᱮᱞ ᱞᱟᱹᱜᱤᱫ ᱦᱚᱲ ᱟᱹᱰᱤ ᱡᱟᱹᱥᱛᱤ ᱠᱚ ᱵᱷᱤᱲ ᱠᱚ ᱞᱟᱜᱟᱣᱮᱫ ᱠᱟᱱᱟ᱾ ᱟᱨ ᱡᱩᱫᱤ ᱦᱮᱡ ᱛᱟᱱᱟᱜ ᱞᱮᱱᱠᱷᱟᱡ, ᱛᱚᱵᱮ ᱵᱩᱡᱷᱟᱹᱣ ᱢᱮ, ᱩᱱᱤ ᱡᱟᱦᱟᱸ ᱜᱟᱹᱰᱤ ᱠᱷᱚᱱ ᱯᱷᱮᱰ ᱞᱮᱱ ᱠᱷᱟᱡ ᱟᱹᱰᱤ ᱡᱟᱹᱥᱛᱤ ᱜᱮ ᱵᱷᱤᱲ ᱞᱟᱜᱟᱜᱼᱟ ᱩᱱᱤ ᱛᱟᱭᱱᱚᱢ ᱛᱟᱭᱱᱚᱢ ᱛᱮ᱾ ᱪᱮᱫᱟᱜ ᱥᱮ ᱤᱱᱟᱹᱜ ᱟᱸᱴ ᱜᱮ ᱱᱚᱣᱟ ᱴᱩᱨᱱᱟᱢᱮᱱᱴᱥ ᱵᱷᱤᱛᱨᱤ ᱛᱮ ᱥᱮ ᱢᱮᱛᱟᱜ ᱢᱮ ᱱᱚᱣᱟ ᱯᱷᱩᱴᱵᱚᱞ ᱥᱴᱟᱨ ᱠᱷᱤᱞᱟᱲᱤ ᱵᱮᱱᱟᱣ ᱟᱠᱟᱱ, ᱚᱱᱟ ᱠᱷᱟᱹᱛᱤᱨ ᱛᱮ ᱱᱤᱛᱚᱜ ᱟᱹᱰᱤ ᱡᱟᱹᱥᱛᱤ ᱩᱱᱤ ᱱᱚᱡᱚᱨ ᱛᱮ ᱦᱚᱲ ᱠᱚ ᱧᱮᱞᱮ ᱞᱟᱹᱜᱤᱫ, ᱟᱠᱚᱣᱟᱜ ᱢᱮᱫ ᱛᱮ ᱨᱤᱭᱮᱞ ᱨᱮ ᱧᱮᱞᱮ ᱞᱟᱹᱜᱤᱫ ᱟᱹᱰᱤ ᱡᱟᱹᱥᱛᱤ ᱦᱚᱲ ᱠᱚ ᱛᱟᱲᱯᱟᱜ ᱠᱟᱱᱟ᱾ ᱛᱚ ᱜᱟᱛᱮ ᱠᱚ, ᱱᱚᱣᱟ ᱠᱟᱛᱷᱟ ᱜᱮ ᱱᱚᱜᱼᱚᱭ ᱡᱟᱦᱟᱸ ᱢᱤᱫᱴᱮᱡ ᱮᱦᱚᱵ ᱨᱮ ᱵᱷᱤᱰᱤᱭᱳ ᱠᱞᱤᱯ ᱵᱚᱱ ᱧᱮᱞ ᱠᱮᱫ, ᱱᱚᱣᱟ ᱠᱟᱛᱷᱟ ᱛᱮᱜᱮ ᱵᱚᱱ ᱜᱟᱞᱢᱟᱨᱟᱜ ᱠᱟᱱᱟ᱾ ᱛᱚ ᱜᱟᱛᱮ ᱠᱚ, ᱱᱚᱜᱼᱚᱭ ᱡᱟᱦᱟᱸ ᱮᱦᱚᱵ ᱨᱮ ᱵᱷᱤᱰᱤᱭᱳ ᱠᱞᱤᱯ ᱰᱮᱰ ᱵᱚᱱ ᱧᱮᱞ ᱧᱟᱢ ᱠᱮᱫᱟ, ᱱᱚᱣᱟ ᱫᱚ ᱥᱟᱹᱫᱷᱩ ᱢᱟᱨᱰᱤᱭᱟᱜ ᱵᱷᱤᱰᱤᱭᱳ ᱠᱞᱤᱯ ᱛᱟᱦᱮᱸ ᱠᱟᱱᱟ, ᱡᱟᱦᱟᱸ ᱫᱚ ᱱᱩᱭ ᱱᱤᱛᱚᱜ ᱮᱞᱵᱟᱢ ᱵᱷᱤᱰᱤᱭᱳᱭ ᱥᱩᱴᱤᱝ ᱮᱫ ᱠᱟᱱᱟ᱾ ᱟᱨ ᱮᱞᱵᱟᱢ ᱵᱷᱤᱰᱤᱭᱳ ᱨᱮᱭᱟᱜ ᱱᱟᱥᱮᱭᱟᱜ ᱡᱷᱟᱞᱟᱠ ᱮ ᱧᱮᱞ ᱦᱚᱪᱚᱭᱮᱫ ᱵᱚᱱᱟ, ᱥᱮ ᱱᱟᱥᱮᱭᱟᱜ ᱡᱷᱟᱞᱟᱠ ᱵᱚᱱ ᱧᱮᱞ ᱠᱮᱫᱟ᱾ ᱛᱚ ᱜᱟᱛᱮ ᱠᱚ, ᱱᱚᱣᱟ ᱡᱷᱟᱞᱟᱠ ᱦᱚᱛᱮ ᱛᱮᱵᱚᱱ ᱵᱟᱰᱟᱭ ᱠᱟᱱᱟ, ᱡᱟᱦᱟᱸ ᱫᱚ ᱥᱟᱹᱫᱷᱩ ᱢᱟᱨᱰᱤ ᱢᱤᱫᱴᱮᱡ ᱮᱞᱵᱟᱢ ᱵᱷᱤᱰᱤᱭᱳ ᱠᱚ ᱛᱮᱭᱟᱨᱤ ᱠᱟᱫᱟ ᱥᱮ ᱚᱱᱟ ᱨᱮᱭᱟᱜ ᱥᱩᱴᱤᱝ ᱪᱟᱞᱟᱜ ᱠᱟᱱᱟ᱾ ᱟᱨ ᱟᱹᱰᱤ ᱩᱥᱟᱹᱨᱟ ᱜᱮ ᱯᱟᱥᱮᱡ ᱟᱵᱚ ᱠᱚ ᱛᱟᱞᱟ ᱨᱮᱠᱚ ᱧᱮᱞ ᱦᱚᱪᱚ ᱵᱚᱱᱟ ᱥᱮ ᱱᱚᱣᱟ ᱤᱭᱩᱴᱤᱭᱩᱵᱽ ᱪᱮᱱᱮᱞ ᱨᱮᱠᱚ ᱟᱹᱜᱩᱭᱟ ᱟᱨ ᱠᱚ ᱟᱵᱚ ᱠᱚ ᱧᱮᱞ ᱦᱚᱪᱚ ᱵᱚᱱᱟ᱾ ᱛᱚ ᱜᱟᱛᱮ ᱠᱚ, ᱫᱮᱞᱟ ᱚᱱᱟ ᱪᱮᱫ ᱵᱷᱤᱰᱤᱭᱳ ᱠᱟᱱᱟ ᱟᱨ ᱪᱮᱫ ᱠᱚ ᱠᱟᱛᱷᱟ ᱢᱮᱱᱟᱜᱼᱟ ᱟᱨ ᱪᱮᱫ ᱠᱚ ᱧᱩᱛᱩᱢ ᱠᱚ ᱫᱚᱦᱚ ᱠᱟᱫᱟ, ᱫᱮᱞᱟ ᱱᱚᱣᱟ ᱵᱷᱤᱰᱤᱭᱳ ᱨᱮᱵᱚᱱ ᱜᱟᱞᱢᱟᱨᱟᱜ ᱠᱟᱱᱟ᱾ ᱛᱚ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱢᱚᱡᱽ ᱵᱟᱲᱟ ᱜᱮ ᱢᱮᱱᱟᱜ ᱯᱮᱭᱟ᱾ ᱤᱧ ᱦᱚᱸ ᱱᱤᱛᱚᱜ ᱫᱚ ᱢᱚᱡᱽ ᱵᱟᱲᱟ ᱜᱮ ᱢᱤᱱᱟᱹᱧᱟ᱾ ᱟᱨ ᱟᱭᱢᱟ ᱫᱤᱱ ᱠᱮ ᱵᱟᱫ ᱟᱯᱮ ᱠᱚ ᱛᱟᱞᱟᱨᱮ ᱵᱷᱤᱰᱤᱭᱳᱧ ᱟᱹᱜᱩᱭᱮᱫ ᱠᱟᱱᱟ᱾ ᱛᱚ ᱠᱤᱪᱷᱩ ᱯᱨᱚᱵᱞᱮᱢ ᱛᱟᱦᱮᱸ ᱠᱟᱱᱟ, ᱚᱱᱟᱛᱮ ᱵᱟᱹᱧ ᱟᱹᱜᱩ ᱫᱟᱲᱮᱭᱟᱜ ᱠᱟᱱ ᱛᱟᱦᱮᱸᱫ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱤᱧ ᱛᱷᱚᱲᱟᱧ ᱢᱩᱸᱰᱨᱟᱹ ᱧᱚᱜ ᱠᱟᱱᱟ, ᱵᱩᱡᱷᱟᱹᱣ ᱫᱟᱲᱮᱭᱟᱜ ᱠᱟᱱ ᱜᱮᱭᱟ ᱯᱮ᱾ ᱛᱚ ᱫᱮ ᱫᱮᱞᱟ ᱛᱚᱵᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ, ᱟᱵᱚ ᱧᱮᱞ ᱠᱟᱜ ᱞᱮᱜᱮ᱾ ᱛᱚ ᱜᱟᱛᱮ ᱠᱚ, ᱡᱟᱦᱟᱸ ᱫᱚ ᱱᱚᱜᱼᱚᱭ ᱮᱦᱚᱵ ᱨᱮ ᱵᱷᱤᱰᱤᱭᱳ ᱠᱞᱤᱯ ᱵᱚᱱ ᱧᱮᱞ ᱠᱮᱫᱟ, ᱡᱟᱦᱟᱸ ᱫᱚ ᱥᱟᱹᱫᱷᱩ ᱢᱟᱨᱰᱤᱭᱟᱜ ᱵᱷᱤᱰᱤᱭᱳ ᱠᱞᱤᱯ ᱟᱹᱰᱤ ᱡᱳᱨᱥᱳᱨ ᱠᱚ ᱞᱟᱜᱟᱣ ᱠᱟᱱᱟ, ᱡᱟᱦᱟᱸ ᱫᱚ ᱥᱟᱹᱫᱷᱩ ᱢᱟᱨᱰᱤ ᱱᱤᱛᱚᱜ ᱢᱤᱫᱴᱮᱡ ᱮᱞᱵᱟᱢ ᱵᱷᱤᱰᱤᱭᱳ ᱥᱟᱡᱟᱣ ᱥᱟᱯᱲᱟᱣ ᱠᱟᱛᱮ ᱠᱚ ᱟᱹᱜᱩᱭᱮᱫ ᱠᱟᱱᱟ, ᱥᱮ ᱥᱟᱡᱟᱣ ᱥᱟᱯᱲᱟᱣ ᱠᱟᱛᱮ ᱠᱚ ᱟᱹᱜᱩ ᱠᱟᱫᱟ ᱟᱨ ᱚᱱᱟ ᱥᱩᱴᱤᱝ ᱨᱮ ᱢᱮᱱᱟᱜ ᱠᱚᱣᱟ᱾ ᱛᱚ ᱟᱹᱰᱤ ᱡᱚᱵᱚᱨᱡᱚᱥᱛ ᱜᱮ ᱩᱱᱤᱭᱟᱜ ᱥᱩᱴᱤᱝ ᱦᱩᱭᱩᱜ ᱠᱟᱱ ᱛᱟᱭᱟ ᱮᱞᱵᱟᱢ ᱵᱷᱤᱰᱤᱭᱳ ᱞᱟᱹᱜᱤᱫ ᱛᱮ᱾ ᱟᱨ ᱥᱮᱨᱮᱧ ᱦᱚᱸ ᱯᱟᱥᱮᱡ ᱟᱹᱰᱤ ᱦᱤᱴ ᱦᱤᱴ ᱥᱮᱨᱮᱧ ᱜᱮ ᱢᱮᱱᱟᱜᱼᱟ, ᱪᱮᱫᱟᱜ ᱥᱮ ᱱᱚᱣᱟ ᱵᱷᱤᱰᱤᱭᱳ ᱟᱫᱷᱟᱨ ᱛᱮᱜᱮ ᱧᱮᱞᱚᱜᱚᱜ ᱠᱟᱱᱟ᱾ ᱟᱨ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ, ᱥᱟᱹᱫᱷᱩ ᱢᱟᱨᱰᱤᱭᱟᱜ ᱡᱮ ᱵᱷᱤᱰᱤᱭᱳ ᱦᱤᱡᱩᱜ ᱠᱟᱱ ᱛᱟᱭᱟ ᱥᱮ ᱩᱱᱤᱭᱟᱜ ᱵᱞᱚᱜ ᱵᱷᱤᱰᱤᱭᱳ ᱦᱤᱡᱩᱜ ᱠᱟᱱ ᱛᱟᱭᱟ, ᱟᱹᱰᱤ ᱢᱚᱡᱽ ᱢᱚᱡᱽ ᱵᱷᱤᱰᱤᱭᱳ ᱦᱤᱡᱩᱜ ᱠᱟᱱ ᱛᱟᱭᱟ᱾ ᱟᱨ ᱥᱟᱶᱛᱮ ᱱᱚᱣᱟ ᱮᱞᱵᱟᱢ ᱵᱷᱤᱰᱤᱭᱳ ᱢᱟ ᱥᱮ ᱟᱹᱰᱤ ᱦᱤᱴ ᱜᱮ ᱦᱤᱡᱩᱜ ᱠᱟᱱ ᱛᱟᱭ᱾ ᱛᱚ ᱜᱟᱛᱮ ᱠᱚ, ᱱᱚᱣᱟ ᱡᱟᱦᱟᱸ ᱵᱷᱤᱰᱤᱭᱳ ᱠᱚ ᱥᱩᱴᱤᱝ ᱮᱫ ᱠᱟᱱ, ᱱᱚᱣᱟ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱞᱚᱵᱚᱭ ᱢᱟᱨᱟᱜ᱾ ᱟᱨ ᱤᱱᱟᱹᱜ ᱫᱚ ᱵᱟᱝ ᱵᱟᱰᱟᱭ ᱠᱟᱱᱟ ᱦᱟᱸᱜ, ᱡᱟᱦᱟᱸ ᱫᱚ ᱚᱠᱟᱴᱟᱜ ᱪᱮᱱᱮᱞ ᱨᱮᱠᱚ ᱟᱯᱞᱳᱰᱟ, ᱵᱟᱝ ᱫᱚ ᱟᱭᱟᱜ ᱪᱮᱱᱮᱞ ᱨᱮᱜᱮ ᱥᱮ ᱮᱴᱟᱜ ᱦᱚᱲᱟᱜ ᱨᱮ᱾ ᱛᱚ ᱱᱚᱣᱟ ᱨᱮᱭᱟᱜ ᱟᱯᱰᱮᱴ ᱟᱯᱮ ᱠᱚ ᱛᱟᱞᱟᱨᱮ ᱟᱹᱰᱤ ᱩᱥᱟᱹᱨᱟ ᱵᱟᱰᱟᱭ ᱦᱚᱪᱚ ᱦᱩᱭᱩᱜᱼᱟ ᱦᱟᱸᱜ᱾ ᱛᱚ ᱛᱮᱦᱮᱧ ᱱᱚᱣᱟ ᱠᱟᱹᱴᱤᱡ ᱢᱟᱪᱷᱟ ᱵᱷᱤᱰᱤᱭᱳ ᱟᱯᱮ ᱠᱚ ᱛᱟᱞᱟᱨᱮᱧ ᱟᱹᱜᱩ ᱞᱮᱫᱟ ᱥᱟᱹᱫᱷᱩ ᱢᱟᱨᱰᱤᱭᱟᱜ᱾ ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱚᱛᱚ ᱦᱚᱲ ᱵᱟᱰᱟᱭ ᱦᱚᱪᱚ ᱠᱚ ᱛᱟᱵᱚᱱ ᱯᱮ, ᱪᱮᱫᱟᱜ ᱥᱮ ᱥᱟᱹᱫᱷᱩ ᱢᱟᱨᱰᱤᱭᱟᱜ ᱱᱟᱣᱟ ᱮᱞᱵᱟᱢ ᱵᱷᱤᱰᱤᱭᱳ ᱦᱤᱡᱩᱜ ᱠᱟᱱ ᱛᱟᱭᱟ, ᱟᱹᱰᱤ ᱢᱚᱡᱽ, ᱟᱹᱰᱤ ᱫᱟᱢᱫᱟᱨ ᱦᱤᱡᱩᱜ ᱠᱟᱱ ᱛᱟᱭᱟ᱾ ᱚᱱᱟᱛᱮ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ᱾ ᱛᱚ ᱧᱟᱯᱟᱢ ᱠᱟᱱᱟ ᱵᱚᱱ ᱫᱚᱥᱟᱨ ᱵᱷᱤᱰᱤᱭᱳ ᱨᱮ᱾ ᱟᱨᱚ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱢᱟ ᱡᱚᱛᱚ ᱠᱚ ᱤᱧ ᱥᱮᱫ ᱠᱷᱚᱱ ᱡᱚᱦᱟᱨ᱾